ᱞᱟᱛᱟᱨ ᱨᱮᱭᱟᱜ ᱱᱟᱡᱟᱨᱟ ᱱᱚᱜᱼᱚ ᱱᱚᱝᱠᱟ᱾ ᱤᱧ ᱥᱚᱸᱜᱮ ᱛᱮ ᱥᱟᱦᱤᱞ ᱢᱮᱱᱟᱭᱟ᱾ ᱪᱮᱫ ᱞᱮᱠᱟᱢ ᱟᱹᱭᱠᱟᱹᱣ ᱫᱟ ᱤᱧ ᱥᱚᱸᱜᱮ ᱛᱮᱦᱮᱧ ᱮᱢ ᱫᱟᱬᱟ ᱵᱟᱲᱟᱭ ᱠᱟᱱᱟ? ᱟᱹᱰᱤ ᱱᱟᱯᱟᱭ ᱜᱤᱧ ᱵᱩᱡᱷᱟᱹᱣ ᱫᱟ ᱛᱮᱦᱮᱧ ᱫᱚ᱾ ᱱᱚᱣᱟ ᱥᱚᱢᱩᱫᱨᱚ ᱟᱲᱮ ᱨᱮ ᱠᱟᱹᱴᱤᱡ ᱢᱟᱪᱷᱟ ᱯᱟᱨᱠ ᱢᱮᱱᱟᱜᱼᱟ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱛᱚ ᱛᱮᱦᱮᱧ ᱟᱨᱦᱚᱸ ᱪᱷᱩᱴᱤᱧ ᱧᱟᱢ ᱠᱟᱫᱟ ᱟᱨ ᱱᱤᱛ ᱤᱧ ᱦᱮᱡ ᱠᱟᱱᱟ ᱱᱚᱣᱟ ᱥᱚᱢᱩᱫᱨᱚ ᱟᱲᱮ ᱧᱚᱜ ᱥᱮᱫ᱾ ᱟᱨ ᱱᱚᱜᱼᱚᱭ ᱱᱚᱣᱟ ᱥᱚᱢᱩᱫᱨᱚ ᱟᱲᱮ ᱨᱮ ᱠᱟᱹᱴᱤᱡ ᱢᱟᱪᱷᱟ ᱯᱟᱨᱠ ᱢᱮᱱᱟᱜᱼᱟ᱾ ᱱᱚᱸᱰᱮ ᱵᱚᱱ ᱧᱮᱞ ᱫᱟᱲᱮᱭᱟᱜᱼᱟ ᱛᱤᱱᱟᱹᱜ ᱢᱚᱡᱽ ᱧᱮᱞᱚᱜ ᱠᱟᱱᱟ ᱥᱮᱛᱟᱜ ᱛᱚᱨᱟ ᱨᱮᱭᱟᱜ ᱱᱟᱡᱟᱨᱟ᱾ ᱟᱨ ᱱᱚᱣᱟ ᱞᱟᱠᱷᱟ ᱨᱮᱭᱟᱜ ᱱᱟᱡᱟᱨᱟ ᱦᱚᱸ ᱱᱚᱜᱼᱚ ᱱᱚᱝᱠᱟ ᱧᱮᱞᱚᱜ ᱠᱟᱱᱟ᱾ ᱟᱨ ᱢᱤᱫ ᱦᱚᱲᱮ ᱦᱮᱡ ᱠᱟᱱᱟ ᱤᱧ ᱥᱚᱸᱜᱮ ᱛᱮ, ᱞᱟᱦᱟᱣ ᱠᱟᱱᱟᱭ ᱟᱨ ᱤᱧ ᱦᱚᱸ ᱱᱚᱝᱠᱟᱧ ᱦᱤᱡᱩᱜ ᱠᱟᱱᱟ᱾ ᱴᱷᱤᱠ ᱜᱮᱭᱟ, ᱛᱚᱵᱮ ᱛᱮᱦᱮᱧ ᱪᱮᱫ ᱠᱚ ᱪᱮᱠᱟ ᱦᱩᱭᱩᱜᱼᱟ ᱧᱮᱞᱟᱵᱚᱱ ᱦᱟᱸᱜ ᱱᱤᱛ ᱨᱮ ᱦᱟᱸᱜ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱜᱮ᱾ ᱟᱨ ᱱᱚᱣᱟ ᱥᱚᱢᱩᱫᱨᱚ ᱟᱲᱮ ᱨᱮ ᱱᱤᱭᱟᱹ ᱯᱟᱨᱠ ᱠᱚ ᱵᱮᱱᱟᱣ ᱠᱟᱫᱟ, ᱛᱤᱱᱟᱹᱜ ᱢᱚᱡᱽ ᱧᱮᱞᱚᱜ ᱠᱟᱱᱟ᱾ ᱰᱤᱡᱟᱭᱤᱱ ᱠᱟᱫᱟ ᱠᱚ ᱢᱚᱡᱽ ᱜᱮ, ᱯᱮᱱᱴᱤᱝ ᱠᱟᱫᱟ ᱠᱚ᱾ ᱟᱨ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱥᱟᱯᱷ ᱥᱩᱛᱨᱟ᱾ ᱱᱚᱜᱼᱚ ᱱᱚᱝᱠᱟ ᱱᱚᱸᱰᱮ ᱜᱮ ᱨᱮᱡᱮᱠ ᱦᱤᱞᱳᱜ ᱰᱤᱭᱩᱴᱤ ᱩᱰᱩᱝ ᱠᱟᱛᱮ ᱱᱚᱸᱰᱮ ᱢᱤᱫ ᱜᱷᱟᱹᱲᱤᱡ ᱞᱮ ᱫᱩᱲᱩᱵ ᱵᱟᱲᱟᱜᱼᱟ᱾ ᱤᱱᱟᱹ ᱠᱚᱨᱮ ᱟᱹᱭᱩᱵ ᱵᱮᱞᱟ ᱵᱚᱱ ᱦᱮᱡ ᱞᱮᱱᱠᱷᱟᱡ ᱯᱩᱨᱟᱹ ᱵᱷᱤᱲᱚᱜᱼᱟ᱾ ᱱᱤᱛᱚᱜ ᱱᱚᱣᱟ ᱥᱮᱛᱟᱜ ᱚᱠᱛᱮ ᱨᱮ ᱱᱚᱣᱟ ᱯᱟᱨᱠ ᱨᱮ ᱛᱷᱚᱲᱟ ᱜᱟᱱ ᱯᱷᱳᱴᱳ ᱵᱟᱲᱟ ᱦᱩᱭᱱᱟ, ᱨᱤᱞᱥ ᱠᱚᱞᱤᱧ ᱵᱮᱱᱟᱣ ᱵᱟᱲᱟᱭᱮᱫᱟ᱾ ᱟᱨ ᱱᱤᱛᱚᱜ ᱫᱚᱞᱤᱧ ᱪᱟᱞᱟᱜ ᱠᱟᱱᱟ ᱦᱟᱱᱟ ᱫᱟᱜ ᱧᱚᱜ ᱥᱮᱫ᱾ ᱟᱨ ᱤᱧ ᱥᱚᱸᱜᱮ ᱛᱮ ᱥᱟᱦᱤᱞ ᱢᱮᱱᱟᱭᱟ᱾ ᱪᱮᱫ ᱞᱮᱠᱟᱢ ᱟᱹᱭᱠᱟᱹᱣ ᱫᱟ ᱤᱧ ᱥᱚᱸᱜᱮ ᱛᱮ ᱛᱮᱦᱮᱧ ᱮᱢ ᱫᱟᱬᱟ ᱵᱟᱲᱟᱭ ᱠᱟᱱᱟ? ᱟᱹᱰᱤ ᱱᱟᱯᱟᱭ ᱜᱤᱧ ᱵᱩᱡᱷᱟᱹᱣ ᱫᱟ ᱛᱮᱦᱮᱧ ᱫᱚ᱾ ᱟᱹᱰᱤ ᱱᱟᱯᱟᱭ ᱜᱮ᱾ ᱪᱷᱩᱴᱤ ᱨᱮ ᱢᱮᱱᱟᱜ ᱞᱮ ᱛᱮ ᱛᱷᱚᱲᱟ ᱜᱟᱱ ᱫᱟᱬᱟᱱ ᱞᱮ ᱦᱮᱡ ᱟᱠᱟᱱᱟ᱾ ᱵᱟᱱᱟ ᱦᱚᱲ ᱪᱷᱩᱴᱤ ᱨᱮ ᱢᱮᱱᱟᱜ ᱞᱤᱧᱟ, ᱚᱱᱟᱛᱮ ᱱᱚᱜᱼᱚᱭ ᱥᱚᱢᱩᱫᱨᱚ ᱟᱲᱮ ᱞᱤᱧ ᱦᱮᱡ ᱠᱟᱱᱟ᱾ ᱱᱚᱣᱟ ᱯᱟᱨᱠ ᱨᱮᱞᱤᱧ ᱯᱷᱳᱴᱳ ᱵᱟᱲᱟᱜ ᱠᱟᱱᱟᱞᱤᱧ᱾ ᱟᱨ ᱱᱚᱜᱼᱚᱭ ᱥᱟᱢᱟᱝ ᱨᱮ ᱪᱮᱫ ᱢᱮᱱᱟᱜᱼᱟ? ᱥᱚᱢᱩᱫᱨᱚ᱾ ᱫᱟᱜ ᱟᱸᱡᱮᱫ ᱧᱚᱜ ᱠᱟᱱᱟ ᱥᱚᱢᱩᱱᱫᱚᱨ ᱨᱮ᱾ ᱫᱟᱜ ᱟᱸᱡᱮᱫᱚᱜ ᱠᱟᱱᱟ ᱦᱟᱸᱜ, ᱟᱨ ᱱᱚᱜᱼᱚ ᱱᱚᱝᱠᱟ ᱱᱮᱛᱟᱨᱟᱜ ᱱᱟᱡᱟᱨᱟ ᱫᱚ ᱱᱚᱜᱼᱚ ᱱᱚᱝᱠᱟ ᱜᱤᱛᱤᱞ ᱯᱮᱨᱮᱡᱚᱜ ᱠᱟᱱᱟ ᱵᱟᱹᱭ ᱵᱟᱹᱭ ᱛᱮ ᱦᱟᱸᱜ᱾ ᱟᱨ ᱛᱷᱚᱲᱟ ᱫᱤᱱ ᱵᱟᱫ ᱠᱷᱟᱡ ᱦᱟᱸᱜ ᱱᱚᱣᱟ ᱠᱚᱨᱮ ᱪᱮᱫ ᱦᱚᱲ ᱠᱚ ᱫᱟᱬᱟ ᱵᱟᱲᱟᱭᱟ ᱦᱟᱸᱜ᱾ ᱱᱤᱛ ᱵᱚᱱ ᱧᱮᱞ ᱫᱟᱲᱮ ᱠᱚ ᱠᱟᱱᱟ ᱤᱧ ᱛᱟᱭᱱᱚᱢ ᱨᱮ, ᱱᱚᱣᱟ ᱯᱟᱨᱠ ᱟᱲᱮ ᱨᱮ ᱱᱚᱛᱮ ᱧᱮᱞᱚᱜ ᱠᱟᱱᱟ ᱥᱚᱢᱩᱫᱨᱚ, ᱟᱨ ᱱᱚᱣᱟ ᱠᱚᱨᱮ ᱱᱚᱜᱼᱚᱭ ᱯᱷᱳᱴᱳ ᱥᱩᱴ ᱪᱟᱞᱟᱜ ᱠᱟᱱᱟ ᱢᱚᱡᱽ ᱜᱮ᱾ ᱚᱱᱟ ᱤᱭᱟᱹᱛᱮ ᱟᱹᱞᱤᱧ ᱦᱚᱸ ᱱᱚᱰᱮ ᱯᱷᱳᱴᱳ ᱥᱩᱴ ᱞᱟᱹᱜᱤᱫ ᱞᱤᱧ ᱦᱮᱡ ᱠᱟᱱᱟ, ᱯᱷᱳᱴᱳ ᱞᱤᱧ ᱥᱩᱴ ᱵᱟᱲᱟᱭᱮᱫᱟ᱾ ᱪᱮᱫ ᱮᱢ ᱪᱮᱠᱟ, ᱪᱷᱩᱴᱤ ᱫᱤᱱ ᱨᱮ ᱛᱷᱚᱲᱟ ᱜᱟᱱ ᱫᱟᱬᱟ ᱵᱟᱲᱟ ᱦᱩᱭᱩᱜᱼᱟ, ᱤᱱᱡᱚᱭᱢᱮᱱᱴ ᱦᱩᱭᱩᱜᱼᱟ᱾ ᱟᱨ ᱛᱮᱦᱮᱧᱟᱜ ᱫᱤᱱᱟᱹᱢ ᱨᱮᱱᱟᱜ ᱯᱞᱟᱱ, ᱟᱹᱭᱩᱵ ᱵᱮᱞᱟ ᱨᱮᱭᱟᱜ ᱯᱞᱟᱱ ᱫᱚ ᱱᱚᱝᱠᱟ ᱠᱟᱱᱟ, ᱥᱤᱴᱤ ᱞᱤᱧ ᱪᱟᱞᱟᱜᱼᱟ ᱦᱟᱸᱜ, ᱟᱨ ᱱᱚᱸᱰᱮᱱᱟᱜ ᱰᱟᱵᱚᱞ ᱰᱮᱠᱟᱨ ᱵᱟᱥ ᱢᱮᱱᱟᱜᱼᱟ, ᱚᱱᱟᱨᱮ ᱫᱮᱡ ᱞᱮᱜᱟ ᱦᱩᱭᱩᱜᱼᱟ ᱦᱟᱸᱜ᱾ ᱟᱨ ᱱᱚᱜᱼᱚ ᱱᱚᱝᱠᱟ ᱱᱟᱡᱟᱨᱟ᱾ ᱵᱟᱝ, ᱚᱱᱟ ᱜᱟᱰᱟ ᱤᱭᱟᱹ ᱧᱚᱜ, ᱜᱤᱛᱤᱞ ᱟᱲᱮ ᱧᱚᱜ᱾ ᱱᱤᱛᱚᱜ ᱱᱚᱣᱟ ᱯᱟᱨᱠ ᱨᱮ ᱯᱷᱳᱴᱳ ᱵᱟᱲᱟ ᱠᱟᱛᱮ, ᱵᱷᱤᱰᱤᱭᱳ ᱵᱟᱲᱟ ᱠᱟᱛᱮ, ᱯᱷᱳᱴᱳ ᱢᱟ ᱵᱟᱞᱟᱝ ᱯᱷᱳᱴᱳ ᱟᱠᱟᱱ ᱪᱚᱝ᱾ ᱵᱷᱤᱰᱤᱭᱳ ᱵᱟᱲᱟ ᱠᱟᱛᱮ ᱱᱚᱣᱟ ᱰᱷᱤᱯᱤ ᱥᱮᱫ ᱞᱤᱧ ᱪᱟᱞᱟᱜ ᱠᱟᱱᱟ᱾ ᱜᱤᱛᱤᱞ ᱯᱮᱨᱮᱡ ᱠᱟᱱ ᱠᱷᱟᱱ ᱚᱸᱰᱮ ᱱᱟᱥᱮᱱᱟᱜ ᱞᱤᱧ, ᱚᱱᱛᱮ ᱨᱮᱦᱚᱸ ᱞᱤᱧ ᱵᱷᱤᱰᱤᱭᱳᱜᱼᱟ᱾ ᱱᱚᱜᱼᱚ ᱱᱚᱝᱠᱟ ᱞᱤᱧ ᱪᱟᱞᱟᱜ ᱠᱟᱱᱟ᱾ ᱧᱮᱞᱮᱫ ᱠᱟᱱ ᱜᱮᱭᱟ ᱵᱚᱱ ᱦᱟᱸᱜ, ᱜᱤᱛᱤᱞ ᱯᱮᱨᱮᱡ ᱠᱟᱱᱟ ᱥᱮ ᱵᱟᱝ ᱯᱮᱨᱮᱡ ᱠᱟᱱᱟ ᱱᱮᱛᱟᱨ᱾ ᱞᱟᱦᱟᱛᱮ ᱯᱮᱨᱮᱡ ᱧᱚᱜ ᱞᱮᱱᱟ, ᱟᱫᱚ ᱱᱤᱛᱚᱜ ᱧᱮᱞ ᱦᱩᱭᱩᱜᱼᱟ ᱪᱮᱫ ᱞᱮᱠᱟ᱾ ᱱᱚᱜᱼᱚ ᱱᱚᱝᱠᱟ ᱠᱟᱱᱟ ᱱᱮᱛᱟᱨ᱾ ᱱᱚᱜᱼᱚᱭ ᱦᱟᱸᱜ ᱵᱟᱹᱭ ᱵᱟᱹᱭᱛᱮ ᱜᱤᱛᱤᱞ ᱯᱮᱨᱮᱡᱚᱜ ᱠᱟᱱᱟ᱾ ᱱᱤᱛᱚᱜ ᱫᱚ ᱯᱷᱤᱞᱦᱟᱞ ᱫᱚ ᱦᱮᱸᱫᱮ ᱜᱮ ᱧᱮᱞᱚᱜ ᱠᱟᱱᱟ ᱱᱚᱣᱟ ᱜᱤᱛᱤᱞ᱾ ᱛᱟᱭᱚᱢ ᱛᱮ ᱥᱟᱯᱷᱟᱜᱼᱟ ᱦᱟᱸᱜ᱾ ᱪᱟᱞᱟᱜ ᱟᱞᱟᱝ? ᱱᱚᱜᱼᱚ ᱱᱚᱝᱠᱟ ᱞᱤᱧ ᱯᱷᱮᱰᱚᱜ ᱠᱟᱱᱟ ᱱᱚᱣᱟ ᱫᱟᱜ ᱟᱲᱮ ᱧᱚᱜ ᱥᱮᱫ᱾ ᱟᱦᱟ! ᱞᱟᱛᱟᱨ ᱨᱮᱭᱟᱜ ᱱᱟᱡᱟᱨᱟ ᱱᱚᱜᱼᱚ ᱱᱚᱝᱠᱟ ᱜᱤᱛᱤᱞ ᱯᱮᱨᱮᱡᱚᱜ ᱠᱟᱱᱟ ᱦᱟᱸᱜ᱾ ᱱᱚᱣᱟ ᱠᱚᱨᱮ ᱦᱟᱸᱜ ᱦᱮᱸᱫᱮ ᱜᱤᱛᱤᱞ ᱱᱤᱛᱚᱜ ᱢᱮᱱᱟᱜᱼᱟ᱾ ᱛᱟᱭᱱᱚᱢ ᱛᱮᱵᱚᱱ ᱧᱮᱞᱟ ᱦᱟᱸᱜ ᱱᱤᱭᱟᱹ ᱠᱚᱨᱮ ᱪᱮᱠᱟᱜᱼᱟ, ᱮᱱᱠᱟ ᱢᱚᱡᱽ ᱜᱮ ᱯᱩᱸᱰ ᱜᱮ ᱧᱮᱞᱚᱜᱼᱟ ᱦᱟᱸᱜ᱾ ᱪᱤᱠᱟᱹᱭᱫᱟ ᱱᱩᱠᱩ? ᱪᱮᱫ ᱮᱢ ᱠᱩᱞᱤ ᱠᱮᱫ ᱠᱚᱣᱟ? ᱯᱞᱟᱥᱴᱤᱠ ᱠᱚ, ᱚᱱᱟ ᱠᱚ ᱦᱟᱞᱟᱝ ᱠᱚᱣᱟ᱾ ᱯᱞᱟᱥᱴᱤᱠ? ᱚ᱾ ᱞᱟᱦᱟᱛᱮ ᱱᱤᱭᱟᱹ ᱥᱚᱢᱩᱫᱨᱚ ᱠᱷᱚᱡ ᱤᱭᱟᱹ ᱞᱮᱱᱟ, ᱚᱱᱟ ᱠᱟᱱᱟ ᱛᱚ? ᱦᱮᱸ, ᱡᱟᱦᱟᱡᱽ ᱨᱮ ᱠᱟᱛᱮ ᱧᱩᱨᱦᱟᱹ ᱞᱮᱱᱟ, ᱚᱱᱟ ᱠᱷᱚᱡ ᱟᱫᱚ ᱚᱱᱟ ᱜᱮ ᱠᱚ ᱦᱟᱞᱟᱝ ᱮᱫᱟ᱾ ᱪᱮᱫ ᱠᱚ ᱪᱤᱠᱟᱹᱭᱟ ᱟᱫᱚ ᱱᱚᱣᱟ? ᱱᱤᱭᱟᱹ ᱤᱫᱤᱭᱮᱫ ᱠᱚ ᱱᱤᱛᱚᱜ᱾ ᱟᱹᱠᱷᱨᱤᱧᱟᱠᱚ? ᱟᱹᱠᱷᱨᱤᱧᱟ ᱥᱮ ᱠᱚ ᱪᱤᱠᱟᱹᱭᱟ, ᱱᱤᱭᱟᱹ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱱᱤᱭᱟᱹ ᱫᱚ ᱚᱱᱠᱟ ᱯᱟᱛᱷᱚᱨ᱾ ᱪᱮᱫ ᱠᱚ ᱵᱟᱝ ᱠᱟᱱᱟ, ᱯᱞᱟᱥᱴᱤᱠ ᱠᱟᱱ ᱜᱮᱭᱟ᱾ ᱚᱱᱠᱟ ᱱᱤᱭᱟᱹ ᱠᱚ ᱵᱟᱪᱷᱟᱣ ᱮᱫᱟ᱾ ᱵᱟᱪᱷᱟᱣ ᱫᱟᱠᱚ ᱟᱨ ᱠᱚ ᱤᱫᱤᱭᱮᱫᱟ᱾ ᱟᱭᱢᱟ ᱰᱷᱮᱨ ᱠᱚ ᱤᱭᱟᱹ ᱠᱟᱜᱼᱟ᱾ ᱠᱮᱢᱤᱠᱮᱞ ᱠᱟᱱᱟ ᱥᱮ ᱪᱮᱫ ᱠᱟᱱᱟ? ᱯᱞᱟᱥᱴᱤᱠ ᱞᱮᱠᱟ ᱠᱟᱱᱟ᱾ ᱯᱞᱟᱥᱴᱤᱠ ᱠᱟᱱᱟ, ᱱᱤᱭᱟᱹ ᱦᱟᱞᱟᱝ ᱠᱟᱛᱮ᱾ ᱱᱤᱛᱚᱜ ᱱᱚᱣᱟ ᱫᱟᱜ ᱨᱮᱞᱤᱧ ᱦᱮᱡ ᱠᱟᱱᱟ᱾ ᱱᱚᱛᱮ ᱨᱮ ᱛᱷᱚᱲᱟ ᱜᱟᱱ ᱢᱤᱫᱴᱮᱡ ᱵᱟᱨᱭᱟ ᱜᱟᱱ ᱥᱚᱴᱥ ᱥᱩᱴ ᱦᱩᱭᱩᱜᱼᱟ᱾ ᱟᱨ ᱱᱚᱜᱼᱚ ᱱᱚᱝᱠᱟ ᱤᱧ ᱫᱚ ᱱᱩᱭ ᱫᱚ ᱪᱤᱞᱤ ᱠᱟᱱ ᱛᱤᱧᱟᱹ ᱤᱧ ᱨᱮᱱ? ᱜᱟᱛᱮ ᱠᱚᱲᱟ᱾ ᱜᱟᱛᱮ ᱠᱚᱲᱟ᱾ ᱜᱟᱛᱮ ᱠᱚᱲᱟ ᱠᱟᱱᱟᱭ᱾ ᱦᱳᱭ, ᱠᱮᱢᱮᱨᱟᱢᱮᱱ ᱠᱟᱹᱱᱟᱹᱧ, ᱵᱷᱤᱰᱤᱭᱳ ᱥᱩᱴ ᱦᱚᱪᱚᱭ ᱞᱟᱹᱜᱤᱫ ᱟᱹᱜᱩ ᱠᱟᱹᱫᱤᱧᱟ᱾ ᱯᱷᱟᱥᱴ ᱵᱟᱨ ᱟᱹᱞᱤᱧ ᱛᱮᱦᱮᱧ ᱥᱚᱸᱜᱮ ᱛᱮᱞᱤᱧ ᱫᱟᱬᱟᱱ ᱠᱟᱱᱟ᱾ ᱟᱨ ᱱᱩᱭ ᱢᱤᱫ ᱛᱮᱞᱤᱧ ᱪᱷᱩᱴᱤ ᱠᱟᱱ ᱛᱮ ᱱᱩᱭ ᱥᱟᱵ ᱧᱟᱢ ᱠᱟᱫᱮᱭᱟ ᱛᱮᱦᱮᱧ ᱫᱚ᱾ ᱱᱩᱭᱟᱜ ᱛᱷᱚᱲᱟ ᱵᱚᱦᱩᱛ ᱨᱤᱞᱥ ᱵᱮᱱᱟᱣ ᱦᱩᱭᱩᱜᱼᱟ, ᱚᱱᱟ ᱤᱭᱟᱹᱛᱮ ᱱᱚᱸᱰᱮ ᱚᱱᱛᱮ ᱢᱚᱡᱽ ᱧᱮᱞᱚᱜ ᱠᱟᱱᱟ᱾ ᱚᱸᱰᱮ ᱠᱷᱚᱡ, ᱚᱱᱛᱮ ᱠᱷᱚᱡ ᱦᱤᱡᱩᱜ ᱢᱮ ᱦᱟᱸᱜ, ᱦᱳᱭ᱾